ᱵᱤᱨᱤᱫ ᱛᱚᱨᱟ ᱠᱚ ᱢᱮᱱᱟ ᱵᱟᱝ ᱠᱚ ᱧᱮᱞᱟ ᱟᱹᱨᱥᱤ, ᱵᱤᱨᱤᱫ ᱛᱚᱨᱟ ᱠᱚ ᱢᱮᱱᱟ ᱵᱟᱝ ᱠᱚ ᱧᱮᱞᱟ ᱟᱹᱨᱥᱤ, ᱛᱤᱦᱤᱧ ᱫᱚᱧ ᱨᱳᱥᱴ ᱛᱟᱵᱚᱱᱟ ᱥᱟᱱᱛᱟᱞᱤ ᱠᱚᱱᱴᱨᱳᱵᱷᱟᱨᱥᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱚᱱᱴᱨᱳᱵᱷᱟᱨᱥᱤ ᱠᱮ ᱱᱤᱭᱮ, ᱡᱟᱦᱟᱸ ᱫᱚ ᱞᱩᱨᱩ ᱜᱟᱹᱭ ᱟᱨ ᱮᱥᱴᱤ ᱦᱮᱨᱮᱞ ᱢᱚᱫᱽᱫᱷᱮ ᱦᱩᱭ ᱟᱠᱟᱱᱟ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱟᱨ ᱞᱩᱨᱩ ᱜᱟᱹᱭ ᱥᱚᱵ ᱥᱚᱢᱚᱭ ᱮᱥᱴᱤ ᱦᱮᱨᱮᱞ ᱠᱮ ᱴᱷᱮᱥ ᱢᱮᱨᱮ, ᱢᱟᱱᱮ ᱵᱷᱤᱰᱤᱭᱳᱭ ᱡᱩᱛᱟ, ᱥᱚᱵ ᱥᱚᱢᱚᱭ ᱩᱱᱤ ᱜᱮ ᱱᱤᱪᱮ ᱩᱫᱩᱜ ᱟᱭ ᱠᱟᱱᱟ᱾ ᱟᱨ ᱮᱥᱴᱤ ᱦᱮᱨᱮᱞ ᱦᱚᱸ ᱥᱮᱭ ᱨᱚᱠᱚᱢ ᱜᱮ, ᱩᱱᱤᱭᱟᱜ ᱯᱟᱨᱥᱚᱱᱟᱞ ᱞᱟᱭᱤᱯᱷ ᱡᱟᱦᱟᱸ ᱞᱮᱠᱟᱭ ᱜᱮ, ᱟᱢᱟᱜ ᱫᱚ ᱪᱮᱫ? ᱩᱱᱤ ᱡᱟᱦᱟᱸ ᱞᱮᱠᱟᱭ ᱫᱟ ᱠᱚᱨᱟᱣ ᱦᱚᱪᱚᱭ, ᱩᱱᱤ ᱨᱳᱥᱴ ᱨᱮᱭᱟᱜ ᱪᱮᱫ ᱫᱚᱨᱠᱟᱨ? কথাটা ঠিকই বলেছেন। ᱟᱨ ᱱᱩᱭ ᱞᱩᱨᱩ ᱜᱟᱹᱭ ᱦᱚᱸ ᱨᱳᱥᱴᱟᱨ ᱠᱟᱱᱟᱢ, ᱟᱢ ᱦᱚᱲᱮᱢ ᱨᱳᱥᱴ ᱮᱫ ᱠᱚᱣᱟ, ᱟᱢ ᱦᱚᱸ ᱮᱴᱟᱜ ᱦᱚᱲ ᱫᱚᱠᱚ ᱨᱳᱥᱴ ᱢᱮ ᱜᱮᱭᱟ᱾ ᱛᱟᱛᱮ ᱟᱢ ᱫᱚ ᱡᱚᱞᱟᱜ ᱨᱮᱭᱟᱜ ᱪᱮᱫ ᱫᱚᱨᱠᱟᱨ? ᱡᱩᱫᱤ ᱨᱳᱥᱴ ᱵᱟᱢ ᱠᱩᱥᱤᱭᱟᱜᱼᱟ, ᱟᱢ ᱱᱤᱡᱮ ᱟᱢ ᱠᱚ ᱨᱳᱥᱴ ᱮᱫ ᱢᱮ, ᱚᱱᱟᱢ ᱨᱟᱸᱜᱟᱜ ᱠᱟᱱᱟ, ᱟᱢ ᱦᱚᱲ ᱪᱮᱫ ᱮᱢ ᱨᱳᱥᱴ ᱮᱫ ᱠᱚᱣᱟ? ᱟᱢ ᱦᱚᱸ ᱨᱳᱥᱴ ᱵᱟᱹᱜᱤ ᱢᱮ, ᱟᱢ ᱦᱚᱸ ᱮᱴᱟᱜ ᱦᱚᱲ ᱵᱟᱝ ᱠᱚ ᱨᱳᱥᱴ ᱢᱮᱭᱟ᱾ ᱴᱷᱤᱠ ᱵᱚᱞᱮᱪᱷᱤᱥ᱾ ᱦᱚᱲ ᱨᱳᱥᱴ ᱠᱟᱛᱮ ᱢᱚᱡᱟᱢ ᱞᱩᱴᱟᱹᱣᱟ ᱟᱨ ᱟᱢ ᱠᱚ ᱨᱳᱥᱴ ᱢᱮᱭᱟ, ᱛᱚᱠᱷᱚᱱ ᱫᱚ ᱦᱟᱹᱥᱩ ᱢᱮᱭᱟ᱾ ᱱᱚᱣᱟ ᱫᱚ ᱪᱮᱫ ᱞᱮᱠᱟ ᱠᱟᱛᱮ ᱢᱟᱱᱟᱜᱼᱟ? ᱚᱠᱚᱭ ᱠᱚ ᱢᱟᱱᱟᱣᱟ ᱱᱚᱣᱟ ᱫᱚ? ᱱᱟ᱾ ᱮᱥᱴᱤ ᱦᱮᱨᱮᱞᱮ ᱨᱳᱥᱴ ᱠᱮᱫ ᱢᱮᱠᱷᱟᱱ ᱚᱱᱟ ᱞᱚᱞᱚ ᱥᱩᱱᱩᱢ ᱨᱮ ᱵᱮᱸᱜᱟᱲ ᱪᱮᱫ ᱞᱮᱠᱟ ᱠᱚ ᱪᱷᱚᱝᱟ, ᱥᱮ ᱨᱚᱠᱚᱢ ᱮᱢ ᱪᱷᱚᱝ ᱩᱛᱟᱹᱨ ᱮᱱᱟ ᱮᱠᱫᱚᱢ᱾ ᱛᱮᱞᱮ ᱵᱮᱜᱩᱱᱮᱢ ᱡᱚᱞᱟᱹᱣ ᱩᱛᱟᱹᱨ ᱮᱱᱟ᱾ ᱟᱦᱟᱨᱮ, ᱠᱤ ᱠᱚᱱ? ᱨᱳᱥᱴ ᱵᱟᱢ ᱥᱟᱦᱟᱣᱟ, ᱟᱢ ᱦᱚᱸ ᱟᱞᱚᱢ ᱨᱳᱥᱴ ᱠᱚᱣᱟ, ᱩᱱᱤ ᱦᱚᱸ ᱵᱟᱭ ᱨᱳᱥᱴ ᱢᱮᱭᱟ᱾ ᱦᱤᱥᱟᱹᱵ ᱵᱟᱨᱟᱵᱟᱨ ᱥᱮ ᱟᱢ ᱫᱚ ᱤᱥᱤᱲ ᱵᱤᱡ ᱟᱛᱮ ᱦᱚᱲ ᱫᱚᱢ ᱨᱳᱥᱴ ᱠᱚᱣᱟ, ᱟᱨ ᱟᱢ ᱡᱚᱠᱷᱚᱱ ᱠᱚ ᱨᱳᱥᱴ ᱢᱮᱭᱟ ᱛᱚᱠᱷᱚᱱ ᱫᱚ ᱱᱤᱲᱦᱤ ᱦᱟᱹᱥᱩ ᱢᱮᱭᱟ᱾ ᱟᱨ ᱪᱮᱫ ᱩᱱᱟᱹᱜ ᱴᱟᱠᱟ ᱜᱚᱨᱚᱵᱽ ᱫᱚ ᱪᱮᱫ ᱮᱢ ᱩᱫᱩᱜ ᱟᱭ ᱠᱟᱱᱟ? ᱩᱱᱤᱭᱟᱜ ᱫᱚ ᱠᱤ ᱴᱟᱠᱟ ᱫᱚ ᱵᱟᱹᱱᱩᱜᱼᱟ? ᱩᱱᱤ ᱫᱚ ᱟᱢ ᱞᱮᱠᱟ ᱫᱚ ᱴᱟᱠᱟ ᱜᱚᱨᱚᱵᱽ ᱫᱚ ᱵᱟᱭ ᱩᱫᱩᱜ ᱮᱫᱟ᱾ ᱵᱟᱵᱟ, ᱢᱤᱫᱴᱮᱡ ᱥᱮᱠᱮᱱᱰ ᱦᱮᱱᱰ ᱜᱟᱹᱰᱤ ᱦᱮᱱᱟᱜ ᱛᱟᱭᱟ, ᱚᱱᱟ ᱱᱤᱭᱮ ᱦᱚᱸ ᱟᱢᱟᱜ ᱯᱨᱚᱵᱞᱮᱢ᱾ ᱟᱨ ᱪᱮᱫ ᱢᱮᱱᱛᱮ? ᱯᱚᱭᱥᱟ, ᱦᱳᱭ ᱯᱚᱭᱥᱟ, ᱦᱳᱭ, ᱦᱳᱭ᱾ ᱟᱨᱚᱢ ᱧᱮᱞᱟ? ᱱᱚᱜᱼᱚᱭ ᱧᱮᱞ ᱢᱮ, ᱟᱨᱚ ᱧᱮᱞ ᱢᱮ, ᱟᱢ ᱞᱮᱠᱟᱱ ᱚᱱᱟ ᱥᱮᱠᱮᱱᱰ ᱦᱮᱱᱰ R15 ᱫᱚ ᱪᱷᱚᱴᱤ ᱦᱩᱭᱩᱜᱼᱟ EMI ᱛᱮ᱾ ᱮᱥᱴᱤ ᱠᱚᱲᱟ ᱠᱟᱱᱟ ᱵᱤᱱ, ᱢᱚᱡᱽ ᱜᱮ, ᱢᱚᱡᱽ ᱢᱚᱡᱽ ᱵᱷᱤᱰᱤᱭᱳ ᱡᱩᱛ ᱵᱮᱱ, ᱨᱳᱥᱴᱤᱝ ᱵᱷᱤᱰᱤᱭᱳ, ᱨᱳᱥᱴᱟᱨ ᱠᱟᱱᱟ ᱵᱮᱱ, ᱨᱳᱥᱴᱤᱝ ᱵᱷᱤᱰᱤᱭᱳ ᱡᱩᱛ ᱵᱮᱱ, ᱥᱮ ᱫᱚ ᱟᱵᱮᱱ ᱵᱟᱱᱟᱨ ᱦᱚᱲ ᱢᱚᱫᱽᱫᱷᱮ ᱠᱚᱱᱴᱨᱳᱵᱷᱟᱨᱥᱤ ᱵᱮᱱ ᱥᱩᱨᱩ ᱟᱠᱟᱫᱟ᱾ ᱱᱩᱭ ᱢᱤᱫᱴᱮᱡ ᱵᱷᱤᱰᱤᱭᱳ ᱡᱩᱛᱮᱫ ᱠᱟᱱᱟ, ᱩᱱᱤ ᱟᱨᱚ ᱚᱱᱟ ᱠᱷᱚᱱ ᱟᱨᱚ ᱰᱚᱵᱚᱞ ᱵᱷᱤᱰᱤᱭᱳ ᱡᱩᱛ ᱫᱟ, ᱩᱱᱤ ᱠᱷᱟᱛᱟᱨᱱᱟᱠ ᱵᱷᱤᱰᱤᱭᱳ, ᱩᱱᱤ ᱨᱤᱯᱞᱮ ᱵᱷᱤᱰᱤᱭᱳ ᱡᱩᱛ ᱫᱟ᱾ ᱟᱨᱮ ᱵᱷᱟᱭ, ᱟᱵᱮᱱ ᱫᱚ ᱵᱟᱱᱟ ᱦᱚᱲ ᱥᱟᱱᱛᱟᱲ ᱠᱚᱲᱟ ᱠᱟᱱᱟ ᱵᱮᱱ, ᱱᱤᱛᱚᱜ ᱫᱚ ᱡᱮ ᱫᱤᱠᱩ ᱫᱚ ᱵᱟᱝ ᱠᱟᱱᱟ ᱵᱮᱱ ᱡᱮ ᱠᱚᱱᱴᱨᱳᱵᱷᱟᱨᱥᱤ ᱵᱮᱱ ᱥᱩᱨᱩ ᱟᱠᱟᱫᱟ᱾ ᱥᱟᱱᱛᱟᱲ ᱠᱟᱱᱟ ᱵᱮᱱ, ᱮᱵᱟᱨᱮ ᱢᱚᱡᱽ ᱢᱚᱡᱽ ᱛᱮ ᱟᱵᱮᱱᱟᱜ ᱤᱭᱟᱹᱭ ᱛᱟᱵᱮᱱ, ᱠᱚᱱᱴᱨᱳᱵᱷᱟᱨᱥᱤ ᱫᱚ ᱢᱩᱪᱟᱹᱫ ᱛᱟᱵᱮᱱ᱾ ᱥᱮ ᱵᱟᱝ, ᱦᱮᱸ, ᱥᱮᱭ ᱥᱮᱫᱟᱭ ᱠᱷᱚᱱ ᱠᱚᱱᱴᱨᱳᱵᱷᱟᱨᱥᱤ ᱵᱮᱱ ᱪᱟᱹᱞᱩ ᱟᱠᱟᱫ, ᱱᱤᱛ ᱦᱟᱹᱵᱤᱡ ᱪᱟᱹᱞᱩᱜ ᱠᱟᱱ ᱜᱮᱭᱟ᱾ এসব আমার ভালো লাগে না। ᱟᱨ ᱱᱩᱭ ᱞᱩᱞᱩ ᱜᱟᱹᱭ ᱦᱚᱸ ᱵᱟᱭ ᱠᱚᱢᱟ ᱵᱟᱵᱟ, ᱵᱷᱤᱰᱤᱭᱳ ᱠᱚᱨᱮ ᱫᱚᱭ ᱞᱟᱹᱭᱟ, ᱚᱱᱠᱟ ᱠᱟᱹᱴᱤᱡ ᱵᱷᱤᱰᱤᱭᱳ ᱡᱩᱛ ᱯᱮ, ᱯᱷᱟᱱᱥᱮᱱ ᱧᱮᱞ ᱯᱮ ᱪᱟᱞᱟᱜ ᱠᱷᱟᱡ ᱚᱱᱠᱟ ᱮᱱᱮᱡ ᱯᱮ᱾ ᱟᱯᱮ ᱡᱟᱦᱟᱸᱭ ᱠᱚ ᱯᱨᱳᱜᱨᱟᱢ ᱯᱷᱟᱱᱥᱮᱱ ᱧᱮᱞ ᱯᱮ ᱪᱟᱞᱟᱜᱼᱟ, ᱟᱯᱮ ᱚᱱᱠᱟᱱᱟᱜ ᱞᱟᱹᱴᱩ ᱞᱟᱹᱴᱩ ᱢᱟᱞᱟ ᱯᱮ ᱦᱚᱨᱚᱜᱟ, ᱛᱟᱨᱯᱚᱨ ᱚᱱᱠᱟᱱᱟᱜ ᱪᱷᱟᱹᱯᱨᱤ ᱜᱮᱧᱡᱤ ᱯᱮ ᱦᱚᱨᱚᱜᱟ, ᱛᱟᱨᱯᱚᱨ ᱚᱸᱰᱮ ᱪᱟᱹᱱᱫᱽᱨᱤ ᱯᱮ ᱛᱚᱞᱚᱜᱼᱟ, ᱛᱟᱨᱯᱚᱨ ᱯᱮ ᱪᱟᱞᱟᱜᱼᱟ ᱟᱨ ᱚᱱᱠᱟ ᱯᱮ ᱰᱮᱱᱥᱟ᱾ ᱪᱷᱟᱹᱯᱨᱤ ᱞᱮᱠᱟᱭ ᱢᱮᱛᱟᱣ ᱠᱟᱱᱟ᱾ ᱱᱚᱣᱟ ᱫᱚ ᱚᱱᱟ ᱡᱟᱦᱟᱸ ᱨᱤᱞᱥ ᱤᱧ ᱩᱫᱩᱜ ᱟᱫ ᱯᱮᱭᱟ, ᱚᱱᱟ ᱫᱚ ᱩᱱᱤ ᱤᱭᱟᱹ ᱱᱤᱭᱮ ᱜᱮ ᱩᱫᱽᱫᱮᱥᱥᱚ ᱞᱟᱹᱜᱤᱫ ᱜᱮ ᱩᱫᱩᱜ ᱠᱟᱫᱟ, ᱤᱭᱟᱹ ᱩᱫᱽᱫᱮᱥᱥᱚ ᱞᱟᱹᱜᱤᱫ ᱜᱮ ᱩᱫᱩᱜ ᱠᱟᱫᱟᱭ, ᱥᱴᱮᱡᱽ ᱨᱮ ᱩᱫᱽᱫᱮᱥᱥᱚ ᱞᱟᱹᱜᱤᱫ ᱜᱮ᱾ ᱟᱨ ᱟᱡ ᱛᱟᱭᱚᱢ ᱛᱮ ᱧᱮᱞᱮ ᱯᱮ ᱪᱮᱫ ᱞᱮᱠᱟ ᱥᱴᱮᱡᱽ ᱨᱮ ᱤᱭᱟᱹ ᱠᱟᱛᱮ ᱪᱷᱟᱹᱯᱨᱤ ᱞᱮᱠᱟᱭ ᱥᱮᱨᱮᱧ ᱮᱫᱟ, ᱚᱱᱠᱟ ᱵᱚᱦᱚᱜ ᱦᱤᱞᱟᱹᱣ ᱟᱛᱮ, ᱛᱚᱠᱷᱚᱱ ᱫᱚ ᱴᱷᱤᱠ ᱜᱮ᱾ शाबाश बेटा, बहुत बढ़िया। ᱦᱚᱲ ᱫᱚ ᱪᱷᱟᱹᱯᱨᱤ ᱢᱮᱛᱟᱣ ᱠᱟᱱᱟ ᱟᱨ ᱥᱴᱮᱡᱽ ᱪᱚᱴ ᱨᱮ ᱪᱷᱟᱹᱯᱨᱤ ᱞᱮᱠᱟ ᱮᱱᱮᱡ ᱠᱟᱱ, ᱟᱡ ᱫᱚ ᱪᱷᱟᱹᱯᱨᱤ ᱫᱚ ᱵᱟᱭ ᱢᱚᱱᱮᱜ ᱠᱟᱱᱟ, ᱟᱡ ᱫᱚ ᱢᱚᱱᱮ ᱦᱩᱭᱩᱜ ᱠᱟᱱᱟ ᱡᱮ ᱢᱤᱫᱴᱮᱱ ᱜᱟᱭᱚᱠ ᱠᱟᱱᱟᱭ, ᱡᱮ ᱜᱟᱭᱚᱠ ᱞᱮᱠᱟᱭ ᱤᱭᱟᱹᱭᱮᱫᱟ᱾ ᱡᱟᱦᱟᱸ ᱛᱤᱱᱟᱹᱜ ᱡᱮ ᱥᱮᱨᱮᱧ ᱢᱮᱥᱮ ᱥᱴᱮᱡᱽ ᱨᱮ, ᱟᱢ ᱫᱚ ᱪᱷᱟᱹᱯᱨᱤ ᱜᱮᱢ ᱧᱮᱞᱚᱜ ᱠᱟᱱᱟ᱾ নিঃসন্দেহে তুই ঠিক কথা বলেছিস। ᱟᱡ ᱜᱮ ᱪᱷᱟᱹᱯᱨᱤ ᱞᱮᱠᱟ ᱥᱴᱮᱡᱽ ᱪᱚᱴ ᱨᱮ ᱥᱮᱨᱮᱧ ᱮᱫᱟᱭ, ᱮᱱᱮᱡ ᱠᱟᱱᱟᱭ, ᱛᱚᱠᱷᱚᱱ ᱫᱚ ᱴᱷᱤᱠ ᱜᱮ᱾ ᱟᱨ ᱱᱚᱣᱟ ᱜᱮ ᱡᱩᱫᱤ ᱟᱢᱮᱢ ᱨᱳᱥᱴ ᱮᱭᱟ ᱵᱟᱝ, ᱛᱚᱠᱷᱚᱱ ᱫᱚ ᱮᱠᱫᱚᱢ ᱜᱟᱹᱲᱟᱹᱭ ᱨᱟᱸᱜᱟᱜᱼᱟ, ᱱᱤᱰᱷᱤᱨ ᱡᱚᱞᱚᱱ ᱠᱷᱳᱲᱟᱭᱟ ᱛᱚᱠᱷᱚᱱ ᱫᱚ᱾ ᱟᱢ ᱫᱚ ᱦᱚᱲ ᱫᱚ ᱪᱷᱟᱹᱯᱨᱤ ᱢᱮᱛᱟᱣ ᱠᱟᱱᱟ, ᱚᱱᱠᱟ ᱠᱚ ᱮᱱᱮᱡ ᱠᱷᱟᱡ, ᱚᱱᱠᱟᱱ ᱟᱝᱜᱽᱨᱚᱵ ᱠᱚ ᱦᱚᱨᱚᱜ ᱠᱷᱟᱡ, ᱩᱱᱤᱭᱟᱜ ᱢᱟᱹᱨᱡᱤ, ᱩᱱᱤᱭᱟᱜ ᱞᱟᱭᱤᱯᱷ ᱠᱟᱱᱟ, ᱩᱱᱤ ᱡᱟᱦᱟᱸ ᱞᱮᱠᱟᱭ ᱜᱮ ᱟᱭᱟᱜ ᱞᱟᱭᱤᱯᱷ ᱨᱮ᱾ ᱟᱢ ᱫᱚ ᱢᱮᱱ ᱨᱮᱱ ᱪᱮᱫ? ᱟᱨ ᱟᱢ ᱦᱚᱸ ᱛᱟᱦᱚᱞᱮ ᱩᱱᱤ ᱪᱷᱟᱹᱯᱨᱤ ᱞᱮᱠᱟ ᱜᱮ ᱱᱚᱰᱮ ᱥᱴᱮᱡᱽ ᱪᱚᱴ ᱨᱮᱢ ᱮᱱᱮᱡ ᱠᱟᱱᱟ, ᱛᱚᱠᱷᱚᱱ ᱫᱚ ᱢᱚᱡᱽ ᱜᱮ ᱵᱟᱝ? ᱟᱢᱮᱢ ᱠᱚᱨᱟᱣ ᱫᱟ ᱚᱱᱟ ᱫᱚ ᱡᱚᱛᱚ ᱜᱮ ᱢᱚᱡᱽ, ᱟᱨ ᱦᱚᱲ ᱠᱚ ᱠᱚᱨᱟᱣᱟ ᱛᱚᱠᱷᱚᱱ ᱫᱚ ᱩᱱᱠᱩ ᱫᱚ ᱪᱷᱟᱹᱯᱨᱤ᱾ ᱢᱚᱨᱚᱱ᱾ ᱨᱳᱥᱴᱤᱝ ᱵᱟᱢ ᱥᱟᱦᱟᱣᱟ, ᱟᱢ ᱠᱚ ᱨᱳᱥᱴ ᱢᱮᱠᱷᱟᱱ ᱚᱱᱟ ᱵᱟᱢ ᱥᱟᱦᱟᱣᱟ, ᱛᱚ ᱢᱤᱫᱴᱮᱡ ᱠᱟᱛᱷᱟ ᱟᱢ ᱢᱚᱱᱮ ᱫᱚᱦᱚ ᱠᱟᱜ ᱢᱟ, ᱟᱢ ᱦᱚᱸ ᱦᱚᱲ ᱟᱞᱚᱢ ᱨᱳᱥᱴ ᱵᱟᱲᱟ ᱠᱚᱣᱟ ᱚᱱᱠᱟ ᱜᱮ᱾ ᱥᱮ ᱫᱚ ᱵᱟᱝ ᱩᱱᱤ ᱵᱷᱤᱰᱤᱭᱳ ᱡᱩᱛᱮ ᱠᱷᱟᱱ ᱟᱢ ᱦᱚᱸ ᱚᱱᱟ ᱠᱷᱚᱱ ᱟᱨᱚ ᱰᱚᱵᱚᱞ ᱠᱷᱟᱛᱟᱨᱱᱟᱠ ᱵᱷᱤᱰᱤᱭᱳᱢ ᱡᱩᱛ ᱫᱟ, ᱨᱤᱯᱞᱮ ᱵᱷᱤᱰᱤᱭᱳ᱾ ᱟᱨᱮ ᱵᱷᱟᱹᱭ, ᱠᱚᱱᱴᱨᱳᱵᱷᱟᱨᱥᱤ ᱫᱚ ᱢᱤᱫ ᱦᱚᱲ ᱫᱚ ᱵᱩᱡᱷᱟᱹᱣ ᱵᱮᱱ ᱡᱮ ᱠᱚᱱᱴᱨᱳᱵᱷᱟᱨᱥᱤ ᱛᱤᱱᱟᱹᱜ ᱥᱟᱺᱜᱤᱧ ᱪᱟᱞᱟᱜ ᱠᱟᱱᱟ, ᱥᱮᱫᱟᱭ ᱨᱮᱵᱮᱱ ᱥᱩᱨᱩ ᱠᱟᱫᱟ, ᱱᱤᱛ ᱦᱟᱹᱵᱤᱡ ᱪᱟᱞᱟᱜ ᱠᱟᱱ ᱜᱮᱭᱟ᱾ ᱦᱚᱲ ᱡᱟᱱᱟᱣ ᱠᱟᱱᱟ ᱵᱮᱱ ᱥᱮ ᱡᱟᱱᱣᱟᱨ ᱡᱚᱱᱢᱚ ᱠᱟᱱᱟ ᱵᱮᱱ, ᱠᱚᱱᱴᱨᱳᱵᱷᱟᱨᱥᱤ ᱵᱮᱱ ᱤᱫᱤᱭᱮᱫ ᱜᱮᱭᱟ ᱵᱮᱱ, ᱤᱫᱤᱭᱮᱫ ᱜᱮᱭᱟ ᱵᱮᱱ, ᱮᱵᱟᱨᱮ ᱢᱩᱪᱟᱹᱫ ᱵᱮᱱ᱾ बंद करो हाथ जोड़ के मैं। ᱟᱨ ᱞᱩᱨᱩ ᱜᱟᱹᱭ ᱫᱚᱭ ᱢᱮᱱᱫᱟ, "ᱟᱢ ᱫᱚ ᱠᱷᱨᱤᱥᱴᱟᱱ ᱠᱟᱱᱟᱢ, ᱠᱷᱨᱤᱥᱴᱟᱱ ᱫᱷᱚᱨᱢᱚᱢ ᱦᱟᱛᱟᱣ ᱠᱟᱫᱟ᱾" ᱟᱨᱮ ᱵᱷᱟᱭ, ᱩᱱᱤ ᱡᱟᱦᱟᱱ ᱫᱷᱚᱨᱢᱚ ᱜᱮ ᱦᱟᱛᱟᱣ, ᱟᱢᱟᱜ ᱫᱚ ᱠᱟᱹᱴᱤᱡ ᱪᱮᱫ ᱯᱨᱚᱵᱞᱮᱢ? ᱟᱢᱟᱜ ᱡᱩᱫᱤ ᱩᱱᱤ ᱯᱨᱚᱵᱞᱮᱢ ᱟᱹᱭᱠᱟᱹᱣ ᱠᱮᱫᱟ, ᱟᱢ ᱦᱚᱸ ᱦᱟᱛᱟᱣ ᱢᱮ, ᱟᱢ ᱦᱚᱸ ᱦᱟᱛᱟᱣ ᱢᱮ ᱠᱷᱨᱤᱥᱴᱟᱱ ᱫᱷᱚᱨᱢᱚ᱾ ᱚᱠᱚᱭ ᱜᱮ ᱵᱟᱭ ᱢᱟᱱᱟᱣ ᱟᱠᱟᱫ ᱢᱮᱭᱟ ᱟᱢ ᱫᱚ᱾ ᱱᱚᱣᱟ ᱫᱚ ᱪᱮᱫ ᱥᱟᱫᱷᱤᱱ ᱡᱩᱜᱽ ᱠᱟᱱᱟ, ᱡᱟᱦᱟᱸᱭ ᱜᱮ ᱡᱟᱦᱟᱸ ᱞᱮᱠᱟ ᱫᱟᱲᱮᱭᱟᱜ᱾ ᱥᱮ ᱫᱚ ᱵᱟᱝ, ᱚᱱᱟ ᱧᱮᱞ ᱛᱮ ᱟᱢᱟᱜ ᱫᱚ ᱢᱮᱫ ᱡᱩᱞᱩᱜ ᱠᱟᱱ ᱛᱟᱢᱟ᱾ ᱵᱟᱯᱨᱮ, ᱵᱟᱯᱨᱮ᱾ কি মানুষ রে বাবা, ছি। ᱩᱱᱤ ᱥᱟᱱᱛᱟᱲ ᱥᱚᱢᱟᱡᱽ ᱨᱮ ᱵᱮᱥ ᱵᱟᱭ ᱵᱩᱡᱷᱟᱹᱣ ᱮᱫᱟ, ᱚᱱᱟ ᱞᱟᱹᱜᱤᱫ ᱜᱮ ᱤᱭᱟᱹᱭᱮᱫᱟ᱾ ᱚᱱᱟ ᱫᱚᱭ ᱦᱟᱛᱟᱣ ᱠᱟᱫᱟ ᱠᱷᱨᱤᱥᱴᱟᱱ ᱫᱷᱚᱨᱢᱚ ᱫᱚ, ᱵᱟᱠᱷᱟᱡ ᱫᱚ ᱚᱠᱚᱭ ᱫᱚ ᱥᱚᱠ ᱞᱟᱹᱜᱤᱫ ᱫᱚ ᱵᱟᱝ ᱠᱚ ᱦᱟᱛᱟᱣᱟ᱾ ᱱᱤᱥᱪᱚᱭ ᱚᱱᱟ ᱯᱮᱪᱷᱚᱱ ᱨᱮ ᱠᱟᱨᱚᱱ ᱛᱟᱦᱮᱱᱟ, ᱚᱱᱟ ᱞᱟᱹᱜᱤᱫ ᱠᱷᱨᱤᱥᱴᱟᱱ ᱫᱷᱚᱨᱢᱚ ᱫᱚᱠᱚ ᱦᱟᱛᱟᱣᱟ᱾ ᱠᱷᱨᱤᱥᱴᱟᱱ ᱫᱷᱚᱨᱢᱚ ᱠᱚ ᱦᱟᱛᱟᱣ ᱠᱟᱛᱮ ᱚᱱᱟ ᱛᱮᱦᱚᱸ ᱡᱚᱞᱚᱱ᱾ ᱱᱩᱭ ᱫᱚ ᱚᱠᱚᱭ ᱪᱮᱫ ᱠᱚ ᱪᱤᱠᱟᱹᱭᱮᱫᱟ, ᱪᱮᱫ ᱵᱟᱝ ᱠᱚ ᱪᱤᱠᱟᱹᱭᱮᱫᱟ, ᱚᱱᱟ ᱠᱚᱜᱮ ᱧᱮᱞ ᱵᱟᱲᱟᱭᱟ᱾ ᱩᱱᱠᱩ ᱟᱹᱛᱩ ᱠᱚᱨᱮᱱ ᱠᱟᱹᱠᱤ ᱜᱚᱜᱚ ᱛᱟᱠᱚ ᱞᱮᱠᱟ, ᱩᱱᱠᱩ ᱢᱟᱹᱥᱤ ᱛᱟᱠᱚ ᱞᱮᱠᱟ, ᱧᱮᱞ ᱠᱟᱜ ᱠᱚᱣᱟ, ᱡᱟᱦᱟᱸ ᱠᱚᱨᱮ ᱠᱚ ᱫᱩᱲᱩᱵ ᱠᱚᱜᱼᱟ ᱟᱹᱭᱩᱵ ᱟᱹᱭᱩᱵ ᱟᱨ ᱠᱚ ᱜᱟᱞᱢᱟᱨᱟᱜᱼᱟ, ᱦᱮᱸ, ᱱᱩᱭ ᱫᱚ ᱱᱚᱝᱠᱟ, ᱱᱩᱭ ᱫᱚ ᱦᱟᱱᱠᱟ, ᱥᱮᱨᱚᱠᱚᱢ᱾ ᱱᱩᱭ ᱫᱚ ᱟᱹᱭᱩᱵ ᱥᱚᱢᱚᱭ ᱵᱟᱭ ᱫᱩᱲᱩᱵ ᱠᱚᱜ ᱨᱮᱦᱚᱸ ᱤᱭᱩᱴᱩᱵᱽ ᱨᱮ ᱦᱮᱡ ᱠᱟᱛᱮ ᱚᱱᱟ ᱠᱚᱭ ᱵᱟᱛᱞᱟᱣ ᱵᱟᱲᱟᱭᱮᱫᱟ, ᱚᱠᱚᱭ ᱪᱮᱫ ᱠᱚ ᱪᱤᱠᱟᱹᱭᱮᱫᱟ, ᱚᱠᱚᱭ ᱪᱮᱫ ᱵᱟᱝ ᱠᱚ ᱪᱤᱠᱟᱹᱭᱮᱫᱟ, ᱟᱠᱚᱣᱟᱜ ᱨᱤᱭᱮᱞ ᱞᱟᱭᱤᱯᱷ ᱨᱮ ᱚᱱᱟ ᱠᱚᱭ ᱵᱟᱛᱞᱟᱣ ᱵᱟᱲᱟᱭᱮᱫᱟ᱾ ᱩᱱᱤᱭᱟᱜ ᱞᱟᱭᱤᱯᱷ ᱠᱟᱱᱟ, ᱩᱱᱤ ᱡᱟᱦᱟᱸ ᱞᱮᱠᱟ ᱫᱟᱲᱮᱭᱟᱜᱼᱟ, ᱟᱢ ᱫᱚ ᱵᱤᱪ ᱨᱮ ᱴᱟᱝ ᱟᱞᱚᱢ ᱟᱲᱟᱣᱟ᱾ ᱟᱨ ᱱᱚᱣᱟ ᱠᱚᱦᱚᱸ ᱩᱱᱟᱹᱜ ᱨᱳᱥᱴᱮ ᱠᱟᱹᱱᱟᱹᱧ ᱦᱟᱸᱜ, ᱱᱚᱣᱟ ᱠᱚ ᱩᱱᱤ ᱞᱩᱜᱩ ᱜᱟᱹᱭ ᱨᱮᱱ ᱯᱷᱚᱞᱳᱣᱟᱨᱥ ᱠᱚ ᱦᱟᱸᱜ, ᱯᱷᱮᱱᱥ ᱠᱚ ᱦᱟᱸᱜ ᱱᱤᱰᱷᱤ ᱨᱮ ᱢᱟᱹᱨᱤᱪ ᱴᱷᱚᱡ ᱟᱠᱚ ᱞᱮᱠᱟ ᱠᱚ ᱟᱹᱭᱠᱟᱹᱣᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾